ᱟᱨ ᱫᱤᱱ ᱜᱮ ᱯᱩᱭᱥᱟᱹᱭ ᱠᱷᱚᱡᱟ ᱩᱱᱤ ᱫᱚ ᱞᱟᱹᱰᱩ ᱡᱚᱢ᱾ ᱯᱟᱹᱨᱠᱟᱹᱣ ᱠᱟᱫᱟ ᱞᱮ᱾ ᱯᱩᱭᱥᱟᱹ ᱛᱤᱱᱟᱹᱜ ᱮᱢᱟᱜ ᱫᱮ? 50 ᱴᱟᱠᱟ᱾ ᱦᱮᱸ ᱜᱟᱛᱮ ᱠᱚ, ᱥᱟᱱᱟᱢ ᱠᱚ ᱡᱚᱦᱟᱨ ᱜᱮ᱾ ᱛᱮᱦᱮᱧ ᱫᱚ ᱟᱞᱮᱭᱟᱜ ᱯᱚᱨᱤᱠᱠᱷᱟ ᱠᱟᱱᱟ, ᱚᱱᱟ ᱪᱤᱠᱟᱹ ᱞᱚᱜᱚᱱ ᱤᱧ ᱪᱟᱞᱟᱜ ᱠᱟᱱᱟ᱾ ᱫᱤᱥᱚᱢ ᱜᱩᱨᱩ ᱥᱤᱵᱩ ᱥᱚᱨᱮᱱ ᱟᱵᱚ ᱠᱚ ᱵᱟᱹᱜᱤᱭᱟᱛᱮ ᱡᱟᱭᱡᱩᱜᱽ ᱞᱟᱹᱜᱤᱫ ᱮ ᱥᱟᱦᱟ ᱥᱟᱺᱜᱤᱧ ᱮᱱᱟ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7 ᱵᱟᱡᱮ ᱜᱮ ᱦᱩᱭᱩᱜ ᱠᱟᱱᱟ᱾ ᱱᱚᱛᱮ ᱨᱮ ᱵᱤᱴᱤ ᱢᱮᱱᱟᱭᱟ, ᱱᱤᱛᱚᱜ ᱮᱱᱮ ᱵᱮᱨᱮᱫ ᱠᱟᱱᱟ᱾ ᱜᱟᱹᱫᱷᱤᱜ ᱠᱟᱱᱟᱢ ᱫᱚᱢᱮ ᱥᱮ? ᱟᱢ ᱜᱟᱹᱫᱷᱤᱜ ᱠᱟᱱᱟᱢ᱾ ᱚᱱᱟᱢ ᱪᱤᱠᱟᱹ ᱟᱠᱟᱫ ᱱᱚᱜᱼᱚᱭ ᱛᱤᱨᱮ? ᱵᱨᱟᱥ ᱛᱟᱢ ᱫᱚ ᱩᱠᱩᱨ ᱮᱱᱟ? ᱠᱷᱟᱹᱞᱤ ᱠᱚᱞᱜᱮᱴ ᱜᱮ ᱛᱤᱨᱮᱢ ᱞᱟᱜᱟᱣ ᱟᱠᱟᱫᱼᱟ᱾ ᱤᱧ ᱫᱚ ᱱᱚᱜᱼᱚ ᱱᱚᱛᱮ ᱨᱮ ᱰᱟᱸᱰᱟ ᱦᱟᱹᱥᱩᱧ ᱠᱟᱱᱟ, ᱦᱚᱞᱟ ᱫᱚ ᱵᱟᱝ, ᱢᱟᱫᱷᱮᱨ ᱦᱤᱞᱳᱜ ᱠᱷᱚᱱᱟᱜ ᱪᱤᱠᱟᱹ ᱟᱠᱟᱱ ᱪᱚᱧ, ᱰᱟᱸᱰᱟ ᱫᱚᱢᱮ ᱦᱟᱹᱥᱩᱧ ᱠᱟᱱᱟ᱾ ᱱᱚᱜᱼᱚ ᱱᱚᱛᱮ ᱨᱮ ᱢᱤᱫᱴᱟᱝ ᱵᱟᱦᱟ ᱫᱟᱨᱮ ᱢᱮᱱᱟᱜᱼᱟ᱾ ᱪᱮᱫ ᱵᱟᱦᱟ ᱫᱟᱨᱮ ᱠᱟᱱ ᱪᱚ, ᱱᱚᱣᱟ ᱫᱟ ᱠᱟᱱᱟ, ᱱᱚᱣᱟ ᱟᱹᱞᱩ ᱞᱮᱠᱟ᱾ ᱵᱟᱵᱟ ᱛᱟᱠᱚ ᱦᱚᱞᱟ ᱠᱚ ᱟᱹᱜᱩ ᱟᱠᱟᱫ ᱠᱚ᱾ ᱪᱮᱫ ᱵᱟᱦᱟ ᱫᱟᱨᱮ ᱠᱟᱱᱟ ᱵᱟ? ᱥᱟᱹᱨᱩ ᱠᱟᱱᱟ᱾ ᱥᱟᱹᱨᱩ ᱫᱚ ᱵᱟᱝ ᱠᱟᱱᱟ᱾ ᱪᱮᱫ ᱵᱟᱦᱟ ᱠᱟᱱ ᱪᱚ? ᱱᱚᱣᱟ ᱪᱮᱫ ᱞᱮᱠᱟ ᱪᱚ ᱵᱟᱦᱟ, ᱢᱟᱹᱨᱤᱪ ᱞᱮᱠᱟ ᱧᱮᱞᱚᱜ ᱠᱟᱱᱟ᱾ ᱦᱚᱞᱟ ᱠᱚ ᱪᱟᱞᱟᱣ ᱞᱮᱱ ᱫᱚ ᱵᱟᱵᱟ ᱛᱟᱠᱚ, ᱴᱟᱴᱟ ᱠᱚ ᱪᱟᱞᱟᱣ ᱞᱮᱱ ᱛᱟᱦᱮᱱᱟ, ᱟᱫᱚ ᱚᱠᱟ ᱠᱷᱚᱱ ᱯᱮᱲᱟ ᱚᱲᱟᱜ ᱠᱷᱚᱱ ᱠᱚ ᱟᱹᱜᱩ ᱛᱚᱨᱟ ᱟᱠᱟᱫᱼᱟ ᱱᱚᱜᱼᱚ ᱱᱟ ᱫᱟᱨᱮ᱾ ᱪᱮᱫ ᱫᱟᱨᱮ ᱠᱟᱱ ᱪᱚ, ᱚᱱᱟ ᱯᱩᱨᱟᱹ ᱫᱟ ᱠᱟᱱᱟ ᱟᱹᱞᱩ ᱞᱮᱠᱟ᱾ ᱟᱫᱚ ᱵᱟᱵᱟᱭ ᱞᱟᱹᱭᱟ ᱵᱟᱦᱟ ᱫᱟᱨᱮ ᱠᱟᱱᱟ, ᱟᱫᱚ ᱨᱚᱦᱚᱭ ᱠᱟᱜ ᱦᱩᱭᱩᱜᱼᱟ, ᱪᱮᱫ ᱞᱮᱠᱟ ᱵᱟᱦᱟᱜᱼᱟ ᱧᱮᱞ ᱦᱩᱭᱩᱜᱼᱟ᱾ ᱟᱨ ᱵᱟᱵᱟ ᱫᱚ ᱱᱚᱜᱼᱚ ᱱᱚᱛᱮ ᱨᱮ ᱵᱟᱹᱫᱽ ᱨᱮ ᱮᱨ ᱞᱟᱹᱜᱤᱫ ᱮ ᱛᱮᱦᱮᱧ᱾ ᱪᱮᱫ ᱥᱟᱨ ᱠᱟᱱᱟ? DAP᱾ DAP᱾ ᱵᱟᱹᱫᱽ ᱨᱮ ᱞᱟᱜᱟᱣ ᱞᱟᱹᱜᱤᱫ ᱮ ᱥᱟᱨ ᱛᱮᱦᱮᱧ ᱫᱚ᱾ ᱪᱮᱫ ᱮᱢ ᱪᱤᱠᱟᱹᱭᱮᱫᱼᱟ ᱟᱢ ᱫᱚ ᱚᱲᱟᱜ ᱵᱷᱤᱛᱤᱨ ᱨᱮ? ᱪᱮᱫ ᱦᱚᱸ ᱵᱟᱝ᱾ ᱫᱩᱲᱩᱵ ᱠᱟᱹᱱᱟᱹᱧ᱾ ᱪᱮᱫ? ᱵᱨᱟᱥᱚᱜ ᱦᱩᱭᱩᱜᱼᱟ᱾ ᱪᱚ, ᱵᱨᱟᱥᱚᱜ ᱦᱩᱭᱩᱜᱼᱟ? ᱪᱚ᱾ ᱪᱚᱞᱚ᱾ ᱴᱟᱭᱤᱢ ᱠᱚ ᱱᱚᱜᱼᱚᱭ ᱱᱩᱱᱟᱹᱜ ᱰᱷᱮᱨ ᱦᱩᱭ ᱩᱛᱟᱹᱨ ᱮᱱᱟ, 7ᱴᱟ 20᱾ ᱟᱨ ᱛᱮᱦᱮᱧ ᱫᱚ ᱟᱨᱚ ᱤᱭᱟᱹ ᱥᱮᱱ ᱪᱟᱞᱟᱣ ᱦᱩᱭᱩᱜᱼᱟ ᱯᱟᱞᱮᱱ ᱦᱟᱸᱜ, ᱵᱮᱝᱠ ᱥᱮᱱ᱾ ᱵᱤᱴᱤᱭᱟᱜ ᱯᱟᱥᱵᱩᱠ ᱵᱮᱱᱟᱣ ᱫᱚ ᱦᱩᱭ ᱟᱠᱟᱱ ᱛᱟᱭᱟ᱾ ᱦᱟᱱᱮ ᱫᱤᱱ ᱪᱟᱞᱟᱣ ᱞᱮᱱ ᱛᱟᱦᱮᱱᱟᱞᱤᱧ ᱵᱟᱵᱟ ᱛᱟᱹᱞᱤᱧ, ᱵᱤᱴᱤ, ᱟᱞᱮ ᱡᱚᱛᱚ ᱦᱚᱲᱞᱮ ᱪᱟᱞᱟᱣ ᱞᱮᱱ ᱛᱟᱦᱮᱱᱟ᱾ ᱵᱟᱵᱟᱭ ᱪᱟᱞᱟᱣ ᱞᱮᱱᱟ, ᱵᱤᱴᱤ ᱪᱟᱞᱟᱣ ᱞᱮᱱᱟᱭ ᱟᱨ ᱤᱧ ᱪᱟᱞᱟᱣ ᱞᱮᱱᱟᱹᱧ᱾ ᱟᱫᱚ ᱡᱚᱭᱮᱱᱴ ᱵᱟᱞᱟ ᱯᱟᱥᱵᱩᱠ ᱵᱮᱱᱟᱣ ᱟᱠᱟᱱ ᱛᱟᱭᱟ, ᱟᱫᱚ ᱟᱹᱜᱩ ᱦᱩᱭᱩᱜᱼᱟ ᱛᱮᱦᱮᱧ ᱦᱟᱸᱜ᱾ ᱵᱮᱱᱟᱣ ᱫᱚ ᱵᱮᱱᱟᱣ ᱟᱠᱟᱱ ᱛᱟᱭᱟ, ᱟᱫᱚ ᱛᱮᱦᱮᱧ ᱪᱟᱞᱟᱣ ᱦᱩᱭᱩᱜᱼᱟ ᱛᱤᱨᱮ ᱦᱟᱸᱜ, 10ᱴᱟ 11ᱴᱟ ᱥᱮᱱ ᱡᱟᱦᱟᱸ ᱛᱤᱨᱮᱜᱮ ᱪᱟᱞᱟᱣ ᱦᱩᱭᱩᱜᱼᱟ ᱟᱨ ᱟᱹᱜᱩ ᱦᱩᱭᱩᱜᱼᱟ᱾ ᱥᱠᱩᱞ ᱨᱮᱠᱚ ᱠᱷᱚᱡᱚᱜ ᱠᱟᱱᱟ ᱠᱚ, ᱢᱟᱥᱴᱟᱨᱮ ᱞᱚᱜᱚᱱᱚᱜ ᱠᱟᱱᱟ ᱟᱹᱰᱤ ᱡᱳᱨ᱾ ᱯᱩᱭᱥᱟᱹ ᱠᱚ ᱯᱟᱞᱮ ᱠᱚ ᱧᱟᱢ ᱞᱟᱹᱜᱤᱫ ᱱᱟᱦᱟᱜ, ᱚᱱᱟ ᱠᱷᱟᱹᱛᱤᱨ ᱢᱟᱥᱴᱟᱨ᱾ ᱰᱨᱮᱥ ᱵᱟᱠᱚ ᱧᱟᱢ ᱟᱠᱟᱫ ᱫᱚ, ᱰᱨᱮᱥ᱾ ᱰᱨᱮᱥ ᱠᱚ ᱦᱟᱸᱜ ᱵᱟᱠᱚ ᱧᱟᱢ ᱟᱠᱟᱫᱼᱟ, ᱚᱱᱟ ᱰᱨᱮᱥ ᱧᱟᱢ ᱵᱟᱠᱷᱨᱟ ᱯᱟᱞᱮ ᱯᱩᱭᱥᱟᱹ ᱠᱚ ᱵᱷᱮᱡᱟ ᱟᱠᱚ ᱞᱟᱹᱜᱤᱫ ᱰᱨᱮᱥ ᱠᱤᱨᱤᱧ ᱵᱟᱠᱷᱨᱟ᱾ ᱟᱫᱚ ᱚᱱᱟ ᱪᱤᱠᱟᱹ ᱢᱟᱥᱴᱟᱨ ᱫᱚᱢᱮ ᱞᱚᱜᱚᱱᱚᱜ ᱠᱟᱱᱟᱭ, ᱞᱟᱹᱭᱮᱫᱼᱟ, "ᱞᱚᱜᱚᱱ ᱫᱷᱟᱨᱟ ᱵᱮᱱᱟᱣ ᱦᱚᱪᱚᱭ ᱛᱟᱭ ᱯᱮ", ᱞᱟᱹᱭᱮᱫᱼᱟ᱾ ᱟᱫᱚ ᱢᱟᱲᱟᱝ ᱨᱮᱜᱮ ᱞᱮ ᱵᱮᱱᱟᱣ ᱦᱚᱪᱚᱭ ᱛᱟᱭ ᱢᱮᱱᱛᱮ, ᱟᱫᱚ ᱟᱫᱷᱟᱨ ᱠᱟᱨᱰ ᱵᱟᱭ ᱵᱮᱱᱟᱣ ᱞᱮᱱ ᱛᱟᱭ ᱛᱟᱦᱮᱱᱟ᱾ ᱟᱫᱷᱟᱨ ᱠᱟᱨᱰ ᱦᱟᱱᱮ ᱛᱤᱱᱟᱹᱜ ᱫᱤᱱ ᱨᱮᱞᱮ ᱮᱯᱞᱟᱭ ᱟᱠᱟᱫ ᱛᱟᱦᱮᱱᱟ, 3-4 ᱢᱟᱹᱦᱱᱟᱹ ᱦᱩᱭᱩᱜ ᱠᱟᱱᱟ ᱥᱮ ᱚᱱᱟ ᱠᱷᱚᱱ ᱡᱟᱹᱥᱛᱤ ᱜᱮ ᱦᱩᱭᱩᱜ ᱠᱟᱱᱟ᱾ ᱟᱨ ᱮᱯᱞᱟᱭ ᱢᱟ ᱮᱯᱞᱟᱭ ᱠᱟᱱᱟ, ᱢᱮᱱᱠᱷᱟᱱ ᱵᱮᱱᱟᱣ ᱜᱮ ᱵᱟᱭ ᱵᱮᱱᱟᱜ ᱠᱟᱱᱟ ᱞᱚᱜᱚᱱ ᱜᱮ᱾ ᱟᱫᱚ ᱱᱚᱜᱼᱚᱭ ᱦᱩᱭᱱᱟ 1 ᱥᱚᱯᱛᱟ ᱜᱟᱱ ᱦᱩᱭᱩᱜ ᱠᱟᱱᱟ ᱟᱫᱷᱟᱨ ᱠᱟᱨᱰ ᱵᱮᱱᱟᱣ ᱟᱠᱟᱱ ᱛᱟᱭᱟ, ᱵᱟᱠᱷᱟᱱ ᱩᱱᱟᱹᱜ ᱫᱤᱱ ᱠᱷᱚᱱᱟᱜ ᱱᱚᱜᱼᱚᱭ ᱩᱱᱟᱹᱜ 6-7 ᱥᱟᱞᱮ ᱦᱩᱭᱱᱟ ᱵᱤᱴᱤ, ᱟᱫᱷᱟᱨ ᱠᱟᱨᱰ ᱜᱮ ᱵᱟᱭ ᱵᱮᱱᱟᱣ ᱟᱠᱟᱱ ᱛᱟᱭ ᱛᱟᱦᱮᱱᱟ᱾ ᱟᱹᱰᱤ ᱫᱷᱟᱣ ᱮᱯᱞᱟᱭ ᱦᱩᱭ ᱠᱟᱱ ᱛᱟᱦᱮᱱᱟ, ᱯᱮ ᱯᱩᱱ ᱫᱷᱟᱣ ᱮᱯᱞᱟᱭ ᱦᱩᱭ ᱞᱮᱱ ᱛᱟᱦᱮᱱᱟ, ᱟᱫᱚ ᱡᱚᱛᱚ ᱫᱷᱟᱣ ᱨᱤᱡᱮᱠᱴᱚᱜ ᱠᱟᱱ ᱛᱟᱦᱮᱱᱟ᱾ ᱟᱫᱚ ᱪᱮᱫ ᱪᱤᱠᱟᱹᱜ ᱠᱟᱱ ᱛᱟᱦᱮᱱᱟ, ᱚᱱᱟ ᱯᱨᱚᱵᱞᱮᱢ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱱᱟ᱾ ᱱᱮ, ᱵᱨᱟᱥᱚᱜ ᱢᱮ, ᱱᱮ᱾ ᱟᱢ ᱫᱚ ᱵᱷᱤᱱᱟᱹ ᱛᱮ ᱱᱚᱛᱮ ᱜᱮ ᱡᱚᱢᱟᱢ, ᱦᱮᱸ? ᱱᱮ᱾ ᱟᱢ ᱫᱚ ᱥᱮᱬᱟ ᱞᱮᱱ ᱢᱮ, ᱦᱳᱭ᱾ ᱰᱟᱴᱟ ᱛᱟᱢ ᱟᱹᱣᱨᱤ ᱚᱢᱚᱱᱚᱜ ᱫᱚ᱾ ᱢᱟᱥᱮ ᱱᱤᱝᱠᱟᱹ ᱢᱮ ᱰᱟᱴᱟ ᱛᱟᱢ᱾ ᱰᱟᱴᱟ ᱤᱥᱤᱲ ᱢᱮ᱾ ᱥᱮ ᱫᱟᱞᱮ ᱰᱟᱴᱟ ᱛᱟᱢ ᱟᱹᱣᱨᱤ ᱚᱢᱚᱱᱚᱜ ᱟᱢ ᱫᱚ᱾ ᱰᱟᱴᱟ ᱚᱢᱚᱱᱚᱜ ᱛᱮ ᱵᱨᱟᱥᱚᱜ ᱢᱮ᱾ ᱫᱟᱞ ᱠᱮᱫᱮ᱾ ᱟᱫᱚ ᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱰᱮ ᱛᱤᱱᱟᱹᱜ ᱰᱷᱮᱨ ᱩᱞ ᱫᱟᱨᱮ ᱫᱟᱨᱮ ᱟᱠᱟᱱᱟ᱾ ᱱᱚᱜᱼᱚᱭ ᱱᱚᱣᱟ ᱠᱚᱫᱚ ᱡᱚᱛᱚ ᱩᱞ ᱫᱟᱨᱮ ᱠᱟᱱᱟ᱾ ᱱᱚᱜᱼᱚᱭ ᱡᱚᱛᱚ ᱩᱞ ᱫᱟᱨᱮ, ᱩᱞ ᱫᱟᱨᱮ ᱛᱮᱜᱮ ᱱᱚᱜᱼᱚᱭ ᱯᱮᱨᱮᱡ ᱪᱟᱵᱟ ᱟᱠᱟᱱᱟ᱾ ᱡᱮᱢᱚᱱ ᱪᱟᱨᱟ ᱟᱠᱟᱱ ᱞᱮᱠᱟ ᱴᱷᱤᱠᱟᱹᱜ ᱠᱟᱱᱟ ᱱᱚᱰᱮ᱾ ᱛᱚ ᱵᱤᱴᱤ ᱱᱤᱛᱚᱜ ᱥᱠᱩᱞᱮ ᱪᱟᱞᱟᱜ ᱞᱟᱹᱜᱤᱫ ᱱᱟ᱾ ᱛᱚ ᱱᱤᱛᱚᱜ ᱴᱟᱭᱤᱢ ᱦᱩᱭᱱᱟ ᱥᱮᱛᱟᱜ ᱨᱮᱱᱟᱜ 8:30 ᱵᱟᱡᱮ, ᱟᱨ ᱥᱠᱩᱞ ᱫᱚ 9 ᱵᱟᱡᱮ ᱠᱷᱚᱱᱟᱜ ᱛᱟᱠᱚ᱾ ᱟᱫᱚ ᱛᱟᱲᱟᱢ ᱛᱟᱲᱟᱢ ᱛᱮ ᱪᱟᱞᱟᱜ ᱦᱩᱭᱩᱜᱼᱟ ᱥᱮ, ᱟᱫᱚ ᱥᱚᱲᱚᱠ ᱠᱚ ᱯᱟᱨᱚᱢ ᱦᱩᱭᱩᱜᱼᱟ, ᱟᱫᱚ ᱚᱱᱟ ᱠᱷᱟᱹᱛᱤᱨ ᱠᱟᱹᱡ ᱢᱟᱲᱟᱝ ᱧᱚᱜ ᱨᱮ ᱪᱟᱞᱟᱜ ᱠᱟᱱᱟᱭ, ᱥᱮᱱᱚᱜ ᱥᱮᱱᱚᱜ ᱛᱮᱜᱮ ᱴᱟᱭᱤᱢ ᱦᱩᱭᱩᱜᱼᱟ᱾ ᱟᱨ ᱵᱤᱴᱤ ᱮᱠᱫᱚᱢ ᱱᱩᱱᱟᱹᱜ ᱵᱚᱫᱢᱟᱥᱮᱜᱼᱟᱭ, ᱫᱤᱱ ᱜᱤᱧ ᱢᱮᱛᱟᱭᱟ ᱩᱱᱟᱹᱜ ᱰᱷᱮᱨ ᱠᱚᱯᱤ ᱠᱚ ᱠᱤᱛᱟᱵ ᱠᱚ ᱟᱞᱚᱢ ᱤᱫᱤᱭᱟ, ᱮᱠᱫᱚᱢ ᱯᱩᱨᱟᱹ ᱡᱟᱦᱟᱸ ᱛᱤᱱᱟᱹᱜ ᱢᱮᱱᱟᱜ ᱛᱟᱭᱟ ᱮᱠᱫᱚᱢ ᱡᱚᱛᱚᱭ ᱥᱟᱢᱵᱟᱣ ᱯᱮᱨᱮᱡ ᱠᱟᱜᱼᱟᱭ᱾ ᱠᱚᱯᱤ ᱠᱚ ᱮᱠᱫᱚᱢ ᱯᱟᱸᱪᱴᱤ ᱪᱷᱚᱴᱤ ᱜᱟᱱᱮ ᱥᱟᱢᱵᱟᱣ ᱠᱟᱜᱼᱟ, ᱟᱨ ᱩᱱᱟᱹᱜ ᱰᱷᱮᱨ ᱚᱞ ᱦᱚᱸ ᱵᱟᱭ ᱚᱞᱟ᱾ ᱢᱮᱛᱟᱭ ᱢᱤᱫᱴᱟᱝ ᱜᱟᱱ ᱜᱮ ᱠᱚᱯᱤ ᱤᱫᱤ ᱢᱮ, ᱮᱠᱫᱚᱢ ᱯᱩᱨᱟᱹ ᱫᱚᱢᱮ ᱰᱷᱮᱨ ᱤᱫᱤ ᱠᱟᱜᱼᱟᱭ, ᱫᱚᱢᱮ ᱰᱷᱮᱨ ᱥᱟᱢᱵᱟᱣ ᱠᱟᱜᱼᱟᱭ᱾ ᱛᱮᱦᱮᱧ ᱮᱠᱫᱚᱢ ᱯᱩᱨᱟᱹ ᱯᱟᱸᱪᱴᱤ ᱜᱟᱱ ᱠᱚᱯᱤ ᱥᱟᱢᱵᱟᱣ ᱠᱟᱜᱼᱟᱭ᱾ ᱩᱱᱟᱹᱜ ᱰᱷᱮᱨ ᱪᱮᱫᱟᱜ ᱮᱢ ᱥᱟᱢᱵᱟᱣᱮᱫᱼᱟ? ᱜᱤᱫᱽᱨᱟᱹ ᱦᱤᱥᱟᱹᱵ ᱫᱚ ᱚᱱᱟᱜᱮ ᱟᱹᱰᱤ ᱦᱟᱢᱟᱞᱟ ᱥᱮ᱾ ᱟᱫᱚ ᱫᱤᱱ ᱜᱤᱧ ᱢᱮᱛᱟᱭᱟ ᱩᱱᱟᱹᱜ ᱰᱷᱮᱨ ᱟᱞᱚᱢ ᱤᱫᱤᱭᱟ, ᱟᱫᱚ ᱟᱹᱞᱤᱧ ᱫᱚᱞᱤᱧ ᱚᱰᱚᱠ ᱛᱟᱭ ᱜᱮᱭᱟ, ᱩᱱᱟᱹᱜ ᱰᱷᱮᱨ ᱵᱟᱹᱞᱤᱧ ᱤᱫᱤ ᱦᱚᱪᱚᱭᱟ᱾ ᱟᱫᱚ ᱟᱡ ᱫᱚ ᱛᱤᱨᱮ ᱪᱚ ᱩᱠᱩ ᱩᱠᱩᱛᱮ ᱪᱟᱞᱟᱜ ᱥᱚᱢᱚᱭ ᱡᱚᱛᱚᱭ ᱥᱟᱢᱵᱟᱣ ᱠᱟᱜᱼᱟᱭ᱾ ᱦᱮᱸ ᱜᱟᱛᱮ ᱠᱚ ᱥᱟᱱᱟᱢ ᱠᱚ ᱡᱚᱦᱟᱨ ᱜᱮ᱾ ᱛᱮᱦᱮᱧ ᱫᱚ ᱟᱞᱮᱭᱟᱜ ᱯᱚᱨᱤᱠᱠᱷᱟ ᱠᱟᱱᱟ, ᱚᱱᱟ ᱪᱤᱠᱟᱹ ᱞᱚᱜᱚᱱᱤᱧ ᱪᱟᱞᱟᱜ ᱠᱟᱱᱟ, ᱢᱟᱢᱟ ᱤᱫᱤ ᱦᱚᱴᱚ ᱠᱟᱹᱧ ᱞᱟᱹᱜᱤᱫᱼᱟ᱾ ᱤᱧ ᱤᱫᱤ ᱦᱚᱴᱚ ᱠᱟᱭ ᱞᱟᱹᱜᱤᱫ᱾ ᱟᱨ ᱯᱚᱨᱤᱠᱠᱷᱟ ᱦᱩᱭᱩᱜ ᱠᱟᱱ ᱛᱟᱯᱮ ᱪᱮᱫ ᱞᱮᱠᱟ? ᱵᱮᱥ ᱧᱚᱜ ᱚᱞ ᱢᱮ᱾ ᱵᱮᱥ ᱜᱮ᱾ ᱪᱮᱦᱨᱟ ᱧᱚᱜ ᱮᱢ ᱚᱞᱟ ᱥᱮ? ᱫᱟᱫᱟᱧ ᱠᱩᱞᱤᱭᱮ ᱠᱟᱱ᱾ ᱛᱚ ᱵᱤᱴᱤ ᱛᱟᱠᱚᱣᱟᱜ ᱫᱚ ᱛᱮᱦᱮᱧ ᱠᱷᱚᱱᱟᱜ ᱮᱠᱡᱟᱢ ᱛᱟᱠᱚ ᱦᱩᱭᱩᱜ ᱠᱟᱱᱟ ᱦᱟᱸᱜ᱾ ᱟᱨ ᱫᱤᱱ ᱜᱮ ᱯᱩᱭᱥᱟᱹᱭ ᱠᱷᱚᱡᱟ ᱩᱱᱤ ᱫᱚ ᱞᱟᱹᱰᱩ ᱡᱚᱢ᱾ ᱯᱩᱭᱥᱟᱹ ᱛᱤᱱᱟᱹᱜ ᱮᱢ ᱮᱢᱟᱫᱮᱭᱟ? 50 ᱴᱟᱠᱟ᱾ ᱡᱤᱴᱷᱤᱢᱟ᱾ ᱡᱤᱴᱷᱤ ᱢᱟ ᱟᱢ ᱯᱚᱭᱥᱟᱢ ᱮᱢ ᱠᱟᱫ ᱫᱮ? ᱦᱚᱞᱟ ᱨᱤᱧ ᱮᱢ ᱟᱠᱟᱫᱮ, ᱛᱮᱦᱮᱧ ᱫᱚ ᱵᱟᱹᱧ ᱮᱢᱟ ᱫᱮ᱾ ᱦᱮᱸ᱾ ᱡᱤᱴᱷᱤ ᱢᱟ ᱫᱚ ᱚᱲᱟᱜ ᱮ ᱪᱟᱞᱟᱜ ᱠᱟᱱᱟ, ᱱᱚᱜᱼᱚᱭ ᱦᱚᱞᱟ ᱨᱮ ᱦᱮᱡ ᱞᱮᱱ ᱛᱟᱦᱮᱱᱟᱭ᱾ ᱛᱮᱦᱮᱧ ᱫᱚ ᱵᱤᱫᱟᱹᱭᱚᱜ ᱠᱟᱱᱟᱭ ᱥᱮᱛᱟᱜ ᱨᱮ᱾ ᱫᱟᱠᱟ ᱫᱚᱢ ᱡᱚᱢ ᱞᱮᱜᱼᱟ ᱥᱮ ᱵᱟᱝ? ᱦᱩᱸ, ᱡᱚᱢ ᱠᱮᱜᱼᱟᱹᱧ᱾ ᱦᱮᱸ᱾ ᱛᱮᱦᱮᱧ ᱫᱚ ᱡᱚᱢ ᱠᱟᱛᱮ ᱜᱮ ᱪᱟᱞᱟᱜ ᱠᱟᱱᱟ᱾ ᱱᱩᱭ ᱫᱚ ᱟᱭᱳ ᱠᱷᱚᱱᱟᱜ ᱢᱟᱨᱟᱝ ᱤᱡ ᱠᱟᱱᱟᱭ, ᱢᱤᱫ ᱜᱮᱵᱤᱱ ᱧᱮᱞᱚᱜ ᱠᱟᱱᱟ ᱥᱮ ᱵᱟᱝ? ᱥᱩᱨ ᱥᱩᱨ ᱛᱤᱸᱜᱩᱱ ᱢᱮᱥᱮ᱾ ᱱᱩᱭ ᱫᱚ ᱢᱟᱨᱟᱝ ᱜᱮᱭᱟᱭ, ᱡᱮᱴᱷᱤ ᱢᱟ, ᱱᱩᱭ ᱫᱚ ᱟᱭᱳ ᱠᱷᱚᱱ ᱫᱚ ᱦᱩᱰᱤᱧ ᱜᱮᱭᱟᱭ, ᱡᱮᱴᱷᱤ ᱢᱟ ᱫᱚ ᱢᱟᱨᱟᱝ ᱜᱮᱭᱟᱭ ᱥᱮ? ᱡᱚᱛᱚ ᱠᱷᱚᱱ ᱢᱟᱨᱟᱝ? ᱵᱟᱝ᱾ ᱟᱢ ᱫᱚ? ᱢᱚᱥᱟᱵᱟᱱᱤ ᱢᱟᱨᱟᱝ᱾ ᱢᱚᱥᱟᱵᱟᱱᱤ ᱡᱮᱴᱷᱤ ᱢᱟ ᱢᱟᱨᱟᱝ, ᱤᱱᱟᱹ ᱯᱚᱨᱮ ᱟᱢ, ᱤᱱᱟᱹ ᱯᱚᱨᱮ ᱟᱭᱳ᱾ ᱦᱩᱸ᱾ ᱚᱠᱚᱭᱮᱢ ᱞᱟᱹᱭ ᱠᱟᱱᱟ? ᱟᱫᱚ ᱥᱮᱛᱟᱜ ᱨᱮ ᱛᱮᱦᱮᱧ ᱫᱚ ᱵᱤᱫᱟᱹᱭᱚᱜ ᱠᱟᱱᱟ ᱡᱮᱴᱷᱤ ᱢᱟ ᱫᱚ᱾ ᱦᱚᱞᱟ ᱨᱮ ᱦᱮᱡ ᱞᱮᱱ ᱛᱟᱦᱮᱱᱟ, ᱦᱚᱞᱟ ᱠᱚ ᱪᱟᱞᱟᱣ ᱞᱮᱱᱟ ᱠᱚ ᱯᱮᱲᱟ ᱚᱲᱟᱜ ᱥᱮᱱ᱾ ᱞᱟᱴᱟ ᱪᱟᱵᱟ ᱟᱠᱟᱱᱟ ᱦᱚᱨ ᱠᱚ ᱮᱠᱫᱚᱢ᱾ ᱛᱚ ᱛᱮᱦᱮᱧᱟᱜ ᱟᱭᱴᱮᱢ ᱫᱚ ᱢᱮᱱᱟᱜᱼᱟ ᱠᱟᱨᱞᱟ ᱵᱷᱩᱡᱤᱭᱟᱹ, ᱥᱟᱶᱛᱮ ᱢᱮᱱᱟᱜᱼᱟ ᱵᱮᱨᱮᱞ ᱢᱟᱹᱨᱤᱪ, ᱥᱟᱶᱛᱮ ᱢᱮᱱᱟᱜᱼᱟ ᱫᱟᱜ ᱢᱟᱹᱰᱤ, ᱟᱨ ᱥᱟᱶᱛᱮ ᱢᱮᱱᱟᱜᱼᱟ ᱯᱮᱸᱭᱟᱡᱽ ᱠᱮᱪᱟᱜ᱾ ᱯᱩᱨᱟᱹ ᱧᱩᱛ ᱜᱮ ᱨᱤᱢᱤᱞ ᱠᱮᱫ ᱫᱚᱭ ᱛᱮᱦᱮᱧ ᱢᱟ ᱟᱹᱰᱤ ᱥᱚᱠᱛᱚ᱾ ᱩᱱᱟᱹᱜ ᱞᱚᱜᱚᱱᱮᱢ ᱦᱮᱡ ᱮᱱᱟ? ᱚᱠᱚᱭ ᱥᱟᱞᱟᱜ ᱮᱢ ᱦᱮᱡ ᱮᱱᱟ? ᱦᱮᱸ? 2 ᱵᱟᱡᱮ ᱪᱷᱩᱴᱤ᱾ ᱟᱨ 3 ᱵᱟᱡᱮ ᱠᱚ ᱪᱷᱩᱴᱤ ᱯᱮᱭᱟ ᱥᱮ? ᱵᱟᱝ, ᱛᱮᱦᱮᱧ ᱫᱚ 2 ᱵᱟᱡᱮ᱾ ᱫᱟᱜ ᱨᱤᱢᱤᱞ ᱨᱟᱠᱟᱵ ᱠᱟᱜ ᱫᱚ ᱚᱱᱟ ᱠᱷᱟᱹᱛᱤᱨ᱾ ᱜᱟᱯᱟ ᱦᱚᱸ ᱪᱷᱩᱴᱤ᱾ ᱦᱮᱸ? ᱜᱟᱯᱟ ᱦᱚᱸ ᱪᱷᱩᱴᱤ? ᱯᱩᱨᱟᱹ ᱟᱹᱰᱤ ᱥᱚᱠᱛᱚ ᱦᱮᱸᱫᱮ ᱜᱮ ᱨᱤᱢᱤᱞ ᱟᱠᱟᱫᱼᱟᱭ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱡᱷᱤ ᱦᱮᱡ ᱟᱠᱟᱱᱟᱭ ᱛᱮᱦᱮᱧ ᱫᱚ᱾ ᱟᱢ ᱫᱚ ᱡᱷᱤ ᱴᱷᱮᱡ ᱮᱢ ᱦᱮᱡ ᱜᱚᱫ ᱠᱟᱱᱟᱢ? ᱮ, ᱡᱷᱤ ᱴᱷᱮᱡ ᱮᱢ ᱦᱮᱡ ᱠᱟᱱᱟᱢ? ᱮ? ᱦᱮᱸ, ᱫᱤᱫᱤ, ᱫᱤᱫᱤ, ᱱᱟᱭ ᱫᱤᱫᱤ᱾ ᱵᱤᱴᱤ, ᱪᱮᱫ ᱞᱟᱹᱜᱤᱫ ᱩᱱᱟᱹᱜ ᱞᱚᱜᱚᱱ ᱠᱚ ᱪᱷᱩᱴᱤ ᱠᱮᱫ ᱯᱮ ᱛᱮᱦᱮᱧ ᱫᱚ? 2 ᱵᱟᱡᱮ᱾ 2 ᱵᱟᱡᱮ? ᱟᱨ ᱜᱟᱯᱟ ᱪᱷᱩᱴᱤ ᱜᱮ ᱛᱟᱯᱮ? ᱦᱳᱭ᱾ ᱪᱮᱫ ᱨᱮᱱᱟᱜ ᱪᱷᱩᱴᱤ ᱛᱟᱯᱮ? ᱪᱤᱞᱤ ᱜᱚᱡ ᱮᱱᱟ? ᱪᱤᱞᱤ ᱜᱚᱡ ᱮᱱᱟ? ᱪᱤᱞᱤ ᱜᱚᱡ ᱮᱱᱟ? ᱚᱠᱚᱭ ᱜᱚᱡ ᱮᱱᱟ ᱩᱱᱤ ᱠᱷᱟᱹᱛᱤᱨ ᱛᱮ? ᱚᱠᱚᱭ ᱜᱚᱡ ᱮᱱᱟ? ᱦᱮᱢᱚᱱᱛ ᱥᱚᱨᱮᱱ ᱤᱭᱟᱹ᱾ ᱪᱤᱞᱤ ᱦᱮᱢᱚᱱᱛ ᱥᱚᱨᱮᱱ? ᱱᱩᱜᱼᱩ ᱱᱩᱭ᱾ ᱱᱩᱜᱼᱩ ᱱᱩᱭ ᱜᱚᱡ ᱮᱱᱟ ᱵᱤᱴᱤ ᱞᱮ᱾ ᱯᱷᱳᱱ ᱨᱮ ᱤᱭᱟᱹ, ᱦᱮᱸ, ᱤᱭᱟᱹ, ᱱᱩᱭ᱾ ᱥᱩᱢᱤ᱾ ᱤᱧ ᱦᱚᱸ ᱟᱹᱰᱤ ᱫᱩᱠ ᱜᱤᱧ ᱵᱩᱡᱷᱟᱹᱣ ᱠᱮᱜᱼᱟ ᱱᱚᱣᱟ ᱠᱷᱚᱵᱚᱨ ᱟᱸᱡᱚᱢ ᱟᱛᱮ᱾ ᱛᱚ, ᱟᱵᱚᱭᱤᱡ ᱫᱤᱥᱚᱢ ᱜᱩᱨᱩ ᱥᱤᱵᱩ ᱥᱚᱨᱮᱱ ᱟᱵᱚ ᱠᱚ ᱵᱟᱹᱜᱤᱭᱟᱛᱮ ᱡᱟᱭᱡᱩᱜᱽ ᱞᱟᱹᱜᱤᱫ ᱮ ᱥᱟᱦᱟ ᱥᱟᱺᱜᱤᱧ ᱮᱱᱟ᱾ ᱟᱨ ᱟᱹᱰᱤ ᱫᱩᱠ ᱵᱩᱡᱷᱟᱹᱣ ᱮᱱᱟ ᱱᱚᱣᱟ ᱠᱷᱚᱵᱚᱨ ᱟᱸᱡᱚᱢ ᱟᱛᱮ᱾ ᱟᱫᱚ ᱪᱮᱫ ᱮᱢ ᱪᱤᱠᱟᱹ ᱫᱟᱲᱮᱭᱟᱜᱼᱟ? ᱟᱵᱚ ᱢᱟ ᱵᱟᱵᱚ ᱞᱟᱹᱭ ᱫᱟᱲᱮᱭᱟᱜᱼᱟ ᱚᱠᱚᱭ ᱛᱤᱱᱨᱮ ᱪᱮᱫ ᱮ ᱪᱤᱠᱟᱹ ᱜᱚᱫᱚᱜᱼᱟ᱾ ᱟᱹᱰᱤ ᱫᱤᱱ ᱠᱷᱚᱱᱟᱜ ᱜᱮ ᱚᱱᱠᱟ ᱠᱷᱚᱵᱚᱨ ᱟᱸᱡᱚᱢᱚᱜ ᱠᱟᱱ ᱛᱟᱦᱮᱱᱟ, ᱟᱹᱰᱤ ᱫᱤᱱ ᱠᱷᱚᱱᱟᱜ ᱜᱮ ᱨᱩᱣᱟᱹ ᱨᱟᱵᱟᱝᱚᱜ ᱠᱟᱱ ᱛᱟᱦᱮᱱᱟᱭ, ᱦᱚᱥᱯᱤᱴᱟᱞ ᱨᱮ ᱛᱟᱦᱮᱸ ᱞᱮᱱᱟᱭ, ᱫᱤᱞᱞᱤ ᱨᱮᱱᱟᱜ ᱦᱚᱥᱯᱤᱴᱟᱞ ᱨᱮ ᱛᱟᱦᱮᱸ ᱞᱮᱱᱟᱭ᱾ ᱛᱚ ᱚᱸᱰᱮ ᱜᱮ ᱟᱡᱟᱜ ᱤᱞᱟᱡᱽ ᱛᱟᱭ ᱪᱟᱞᱟᱜ ᱠᱟᱱ ᱛᱟᱦᱮᱱᱟ᱾ ᱟᱫᱚ ᱛᱮᱦᱮᱧ ᱴᱟᱴᱠᱟ ᱜᱮ ᱠᱷᱚᱵᱚᱨ ᱟᱸᱡᱚᱢᱮᱱᱟ, ᱮᱱᱟᱝ ᱤᱱᱠᱟᱹ 10 ᱵᱟᱡᱮ ᱜᱟᱱ ᱥᱮᱫ ᱯᱟᱞᱮ ᱵᱚᱸᱜᱟ ᱛᱟᱞᱟᱭᱮᱱᱟᱭ, ᱵᱚᱸᱜᱟ ᱫᱤᱥᱚᱢ ᱛᱮ ᱪᱟᱞᱟᱣᱮᱱᱟᱭ᱾ ᱛᱚ ᱥᱚᱨᱚᱜᱽᱯᱩᱨᱤ ᱥᱮᱨᱢᱟ ᱨᱮ ᱡᱮᱢᱚᱱ ᱱᱟᱯᱟᱭ ᱛᱮ ᱛᱟᱦᱮᱸ ᱠᱚᱜ ᱢᱟᱭ, ᱟᱨ ᱤᱱᱟᱹ ᱜᱮᱵᱚᱱ ᱞᱟᱹᱭ ᱫᱟᱲᱮᱭᱟᱜᱼᱟ, ᱟᱨ ᱪᱮᱫ ᱮᱢ ᱪᱤᱠᱟᱹ ᱫᱟᱲᱮᱭᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱯᱩᱨᱟᱹ ᱩᱫᱽᱜᱟᱹᱨ ᱪᱟᱵᱟᱭᱮᱱᱟᱹᱧ ᱟᱹᱰᱤ ᱥᱚᱠᱛᱚ᱾ ᱵᱟᱭ ᱵᱟᱭ᱾